ᱦᱮᱞᱳ ᱵᱚᱭᱦᱟ ᱠᱚ, ᱟᱹᱞᱤᱧ ᱜᱮ ᱢᱚᱱᱫᱚᱨ ᱜᱮ ᱵᱷᱤᱰᱤᱭᱳ ᱟᱹᱜᱩ ᱟᱵᱚ ᱱᱚᱣᱟ ᱜᱳᱯᱟᱞ ᱥᱴᱩᱰᱤᱭᱳ ᱯᱚᱨᱮ ᱤᱭᱩᱴᱩᱵᱽ ᱪᱮᱱᱮᱞ ᱡᱚᱛᱚ ᱦᱚᱲ ᱥᱟᱹᱜᱩᱱ ᱫᱟᱨᱟᱢ ᱢᱮᱱᱟᱜᱼᱟ᱾ ᱟᱹᱰᱤ ᱫᱤᱱ ᱛᱟᱭᱚᱢ ᱟᱨᱦᱚᱸ ᱢᱤᱫᱴᱤᱡ ᱵᱞᱚᱜ ᱞᱤᱧ ᱦᱤᱡᱩᱜ ᱠᱟᱱᱟᱞᱤᱧ᱾ ᱴᱷᱤᱠᱟᱹ ᱫᱟᱲᱮᱭᱟᱜ ᱠᱟᱱ ᱜᱮᱭᱟ ᱯᱮ, ᱟᱹᱞᱤᱧ ᱡᱟᱨᱱᱤ ᱨᱮᱞᱤᱧ ᱪᱟᱞᱟᱜ ᱠᱟᱱᱟ, ᱱᱤᱛᱚᱜ ᱴᱨᱮᱱ ᱪᱮᱛᱟᱱ ᱨᱮ ᱢᱮᱱᱟᱜ ᱟᱠᱟᱫ ᱞᱤᱧᱟ᱾ ᱵᱚᱦᱩᱛ ᱢᱟᱱᱮ ᱟᱹᱰᱤ ᱯᱷᱟᱥᱴ ᱴᱟᱭᱤᱢ ᱱᱚᱣᱟ ᱴᱨᱮᱱ ᱪᱮᱛᱟᱱ ᱨᱮ ᱵᱞᱚᱜ ᱛᱮᱭᱟᱨ ᱦᱩᱭᱩᱜ ᱠᱟᱱᱟ, ᱵᱩᱡᱷᱟᱹᱣ ᱥᱮ? ᱱᱚᱣᱟ ᱵᱚᱦᱩᱛ ᱠᱚᱲᱟ ᱵᱩᱡᱷᱟᱹᱜ ᱠᱟᱱᱟ, ᱛᱚᱵᱮ ᱧᱮᱞ ᱯᱮ ᱢᱚᱡᱽ ᱨᱮ ᱧᱮᱞ ᱛᱟᱵᱚᱱ ᱵᱷᱤᱰᱤᱭᱳ ᱪᱮᱫ ᱞᱮᱠᱟ ᱵᱩᱡᱷᱟᱹᱜ ᱠᱟᱱᱟ᱾ ᱤᱧ ᱴᱷᱮᱱ ᱟᱨ ᱤᱧ ᱥᱟᱞᱟᱜ ᱚᱠᱚᱭ ᱠᱚ ᱢᱮᱱᱟᱜ ᱠᱚᱣᱟ ᱩᱱᱠᱩ ᱫᱷᱟᱨᱟ ᱤᱧ ᱧᱟᱯᱟᱢ ᱦᱚᱪᱚ ᱯᱮ ᱛᱟᱵᱚᱱᱟ, ᱴᱷᱤᱠ ᱜᱮᱭᱟ? ᱢᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱨᱟᱹᱥᱠᱟᱹ ᱯᱮ, ᱤᱱᱡᱚᱭ ᱯᱮ, ᱯᱩᱨᱟᱹ ᱟᱨ ᱢᱟᱲᱟᱝ ᱞᱮᱠᱟ ᱜᱮ ᱨᱟᱹᱥᱠᱟᱹ ᱦᱚᱪᱚ ᱯᱮ ᱟᱥᱟᱭᱮᱫᱼᱟ᱾ ᱚᱱᱟᱛᱮ ᱱᱤᱛᱚᱜ ᱪᱮᱥᱴᱟᱭᱟ ᱡᱮ ᱟᱨᱦᱚᱸ ᱵᱷᱤᱰᱤᱭᱳ ᱫᱤᱱ ᱦᱤᱞᱳᱜ ᱤᱧ ᱟᱯᱞᱳᱰᱟ ᱢᱮᱱᱛᱮ, ᱵᱩᱡᱷᱟᱹᱣ ᱥᱮ? ᱟᱪᱪᱷᱟ, ᱴᱷᱤᱠ ᱜᱮᱭᱟ, ᱢᱟ ᱵᱚᱭᱦᱟ, ᱛᱚᱵᱮ ᱱᱤᱛᱚᱜ ᱧᱮᱞ ᱯᱮ ᱥᱟᱢᱟᱱ ᱠᱚ ᱛᱟᱞᱮ ᱴᱨᱮᱱ ᱨᱮ ᱫᱮᱡ ᱠᱟᱱᱟ᱾ ᱟᱪᱪᱷᱟ, ᱴᱷᱤᱠ ᱜᱮᱭᱟ, ᱛᱚᱵᱮ ᱵᱚᱭᱦᱟ, ᱢᱟ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱠᱚᱭᱚᱜ ᱠᱚ ᱱᱚᱜᱼᱚᱭ ᱱᱩᱭ ᱯᱮ ᱪᱤᱱᱦᱟᱹᱣ ᱠᱟᱱ ᱜᱮ ᱛᱟᱵᱚᱱᱟ ᱟᱯᱮ ᱢᱟᱥᱮ? ᱞᱩᱵᱤᱱ ᱫᱟ ᱠᱟᱱ ᱛᱟᱵᱚᱱᱟ ᱱᱩᱭ ᱫᱚ᱾ ᱞᱩᱵᱤᱱ ᱫᱟ, ᱟᱨ ᱱᱩᱭ ᱯᱮ ᱪᱤᱱᱦᱟᱹᱣ ᱠᱟᱱᱟ, ᱵᱮᱴᱟ ᱠᱚᱭᱚᱜ ᱛᱟᱞᱟᱝ ᱢᱮ᱾ ᱵᱮᱴᱟ ᱥᱚᱱᱟᱛᱚᱱ ᱠᱟᱱᱟᱭ᱾ ᱟᱫᱚᱞᱮ ᱪᱟᱞᱟᱜ ᱠᱟᱱᱟ, ᱵᱩᱡᱷᱟᱹᱣ ᱥᱮ? ᱦᱟᱱᱛᱮ ᱥᱟᱺᱜᱤᱧ ᱫᱤᱥᱚᱢ ᱥᱮᱫ ᱧᱚᱜ ᱜᱮᱞᱮ ᱪᱟᱞᱟᱜ ᱠᱟᱱᱟ᱾ ᱟᱫᱚ ᱵᱚᱦᱩᱛ ᱨᱟᱹᱥᱠᱟᱹ ᱵᱩᱡᱷᱟᱹᱜ ᱠᱟᱱᱟ, ᱯᱷᱟᱥᱴ ᱴᱟᱭᱤᱢ ᱢᱟᱱᱮ ᱵᱞᱚᱜ ᱛᱮᱭᱟᱨᱚᱜ ᱠᱟᱱᱟ ᱛᱚ ᱱᱚᱣᱟ ᱴᱨᱮᱱ ᱪᱮᱛᱟᱱ ᱨᱮ, ᱵᱚᱦᱩᱛ ᱨᱟᱹᱥᱠᱟᱹ, ᱵᱚᱦᱩᱛ ᱤᱱᱡᱚᱭ᱾ ᱵᱮᱴᱟ, ᱪᱮᱫ ᱞᱮᱠᱟ ᱵᱤᱱ ᱵᱩᱡᱷᱟᱹᱣ ᱠᱮᱫᱟ? ᱞᱟᱹᱭ ᱧᱚᱜ ᱵᱤᱱ ᱢᱟ᱾ ᱵᱚᱦᱩᱛ ᱠᱚᱲᱟ ᱵᱩᱡᱷᱟᱹᱜ ᱠᱟᱱᱟ᱾ ᱦᱚᱲ ᱠᱚᱦᱚᱸ ᱚᱱᱠᱟ ᱫᱚ ᱵᱟᱹᱪᱩᱜ ᱠᱚᱣᱟ, ᱱᱤᱛᱚᱜ ᱜᱮᱞᱮ ᱫᱮᱡ ᱟᱠᱟᱱᱟ ᱛᱚ ᱟᱞᱮ ᱦᱚᱸ᱾ ᱵᱟᱨᱦᱮ ᱢᱳᱥᱩᱢ ᱦᱚᱸ ᱱᱚᱝᱠᱟ ᱯᱩᱨᱟᱹ ᱡᱩᱛ ᱜᱮ᱾ ᱧᱤᱫᱟᱹ ᱧᱤᱫᱟᱹ ᱞᱮ ᱪᱟᱞᱟᱜ ᱠᱟᱱᱟ᱾ ᱯᱩᱨᱟᱹ ᱵᱚᱦᱩᱛ ᱠᱚᱲᱟ ᱵᱩᱡᱷᱟᱹᱜ ᱠᱟᱱᱟ, ᱵᱚᱦᱩᱛ ᱮᱱᱡᱚᱭᱢᱮᱱᱴ, ᱵᱚᱦᱩᱛ ᱠᱷᱟᱛᱨᱟ, ᱡᱷᱟᱠᱟᱥ ᱠᱟᱲᱟᱠ ᱵᱩᱡᱷᱟᱹᱜ ᱠᱟᱱᱟ᱾ ᱟᱫᱚ ᱦᱚᱲ ᱠᱚᱫᱚ ᱚᱱᱠᱟ ᱫᱚ ᱵᱟᱠᱚ ᱫᱮᱡ ᱥᱟᱹᱛ ᱠᱟᱱᱟ, ᱛᱚ ᱟᱞᱮ ᱜᱮᱞᱮ ᱫᱮᱡ ᱧᱚᱜ ᱠᱟᱱᱟ ᱱᱚᱰᱮ ᱫᱚ᱾ ᱱᱚᱜᱼᱚᱭ ᱛᱟᱨᱟ ᱮᱢᱟᱨᱡᱮᱱᱥᱤ ᱰᱳᱨ ᱥᱩᱨ ᱨᱮᱞᱮ ᱫᱩᱲᱩᱵ ᱠᱟᱱᱟ, ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱ ᱜᱮᱭᱟ᱾ ᱮᱢᱟᱨᱡᱮᱱᱥᱤ ᱳᱯᱮᱱᱮᱵᱚᱞ ᱣᱤᱱᱰᱳ, ᱱᱚᱰᱮ ᱡᱷᱤᱡᱩᱜᱼᱟ ᱞᱤᱧ ᱱᱚᱣᱟ ᱠᱚ ᱮᱢᱟᱨᱡᱮᱱᱥᱤ ᱵᱟᱠᱷᱨᱟ᱾ ᱯᱷᱮᱱ ᱠᱚᱫᱚ ᱞᱮ ᱵᱚᱱᱫ ᱟᱠᱟᱫᱼᱟ, ᱟᱹᱰᱤ ᱨᱟᱵᱟᱝ ᱵᱩᱡᱷᱟᱹᱜ ᱠᱟᱱᱟ ᱛᱚ, ᱚᱱᱟᱛᱮ ᱵᱚᱱᱫ ᱧᱚᱜ ᱟᱠᱟᱫᱼᱟ ᱞᱤᱧ᱾ ᱴᱷᱤᱠ ᱜᱮᱭᱟ, ᱱᱚᱜᱼᱚᱭ ᱛᱟᱨᱟ ᱥᱟᱢᱟᱱ ᱠᱚ ᱱᱚᱰᱮ ᱢᱮᱱᱟᱜᱼᱟ᱾ ᱟᱪᱪᱷᱟ ᱜᱟᱛᱮ ᱠᱚ, ᱴᱷᱤᱠ ᱜᱮᱭᱟ, ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ᱾ ᱜᱟᱛᱮ ᱠᱚ, ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ, ᱪᱮᱫᱟᱜ ᱥᱮ ᱵᱮᱴᱨᱤ ᱠᱟᱹᱡ ᱰᱟᱣᱩᱱ, ᱢᱟᱱᱮ ᱪᱟᱨᱡᱤᱝ ᱠᱚᱢ ᱧᱚᱜ ᱜᱮᱭᱟ ᱞᱤᱧ᱾ ᱛᱚᱵᱮ ᱴᱷᱤᱠ ᱜᱮᱭᱟ, ᱡᱚᱛᱚ ᱜᱮᱯᱮ ᱴᱷᱤᱠᱟᱹ ᱠᱮᱫ ᱜᱮᱭᱟ, ᱡᱟᱦᱟᱸᱭ ᱠᱚ ᱴᱨᱮᱱ ᱠᱚᱨᱮ ᱯᱮ ᱧᱮᱞ, ᱛᱤᱱᱟᱹᱜ ᱨᱟᱹᱥᱠᱟᱹ ᱵᱩᱡᱷᱟᱹᱜᱼᱟ, ᱛᱤᱱᱟᱹᱜ ᱡᱚᱛᱚᱣᱟᱜ ᱜᱮ ᱢᱟᱱᱮ ᱳᱯᱮᱱᱞᱤ ᱦᱟᱣᱟ ᱟᱨ ᱮᱥᱤ ᱦᱚᱭ, ᱛᱟᱨᱯᱚᱨᱮ ᱫᱩᱲᱩᱵ ᱡᱚᱝ ᱪᱟᱞᱟᱜ ᱟᱹᱰᱤ ᱢᱚᱡᱟ ᱵᱩᱡᱷᱟᱹᱜᱼᱟ᱾ ᱛᱚ ᱚᱱᱟ ᱴᱷᱤᱠᱟᱹ ᱠᱮᱫ ᱜᱮᱭᱟ᱾ ᱟᱨ ᱡᱟᱦᱟᱸᱭ ᱠᱚ ᱵᱟᱯᱮ ᱫᱮᱡ ᱟᱠᱟᱱ ᱛᱟᱵᱚᱱ, ᱫᱮᱡᱚᱜ ᱛᱟᱵᱚᱱ ᱯᱮ, ᱪᱮᱥᱴᱟᱭ ᱛᱟᱵᱚᱱ ᱯᱮ ᱫᱮᱡᱚᱜ ᱨᱮᱭᱟᱜ᱾ ᱟᱹᱰᱤ ᱢᱚᱡᱟ ᱵᱩᱡᱷᱟᱹᱜᱼᱟ, ᱟᱹᱰᱤ ᱠᱷᱟᱛᱟᱨᱱᱟᱠ, ᱡᱷᱟᱠᱟᱥ ᱯᱩᱨᱟᱹ ᱯᱷᱨᱤᱞᱤ ᱵᱩᱡᱷᱟᱹᱜᱼᱟ᱾ ᱪᱮᱫ ᱦᱚᱸ ᱴᱮᱱᱥᱚᱱ, ᱵᱚᱥ ᱠᱷᱚᱱ ᱫᱚ ᱱᱚᱣᱟ ᱫᱚ ᱵᱚᱦᱩᱛ ᱥᱮᱯᱴᱤ ᱜᱮᱭᱟ, ᱵᱚᱦᱩᱛ ᱥᱮᱯᱴᱤ, ᱵᱚᱦᱩᱛ ᱥᱮᱯᱴᱤ, ᱵᱤᱱᱫᱟᱥ ᱯᱩᱨᱟᱹ ᱠᱷᱩᱞᱟᱢ ᱠᱷᱩᱞᱟ ᱦᱟᱣᱟ ᱧᱟᱢᱚᱜᱼᱟ, ᱯᱩᱨᱟᱹ ᱵᱤᱱᱫᱟᱥ ᱵᱩᱡᱷᱟᱹᱜᱼᱟ᱾ ᱟᱫᱚ ᱴᱷᱤᱠ ᱜᱮᱭᱟ ᱵᱚᱭᱦᱟ, ᱛᱚᱵᱮ ᱟᱫᱚ ᱡᱟᱹᱥᱛᱤ ᱵᱟᱝ ᱵᱚᱱ ᱵᱤᱞᱚᱢᱟ, ᱛᱚᱵᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱟᱹᱞᱤᱧ ᱯᱟᱥᱴᱟ ᱠᱷᱚᱱ ᱡᱚᱛᱚ ᱠᱚᱜᱮ ᱟᱨᱦᱚᱸ ᱡᱚᱛᱚ ᱠᱚᱜᱮ ᱮᱰᱵᱷᱟᱱᱥ ᱜᱩᱰ ᱱᱟᱭᱤᱴ ᱛᱟᱦᱮᱸᱭᱮᱱᱟ ᱛᱮᱦᱮᱧ ᱫᱚ᱾ ᱵᱟᱭ, ᱜᱩᱰ ᱱᱟᱭᱤᱴ, ᱜᱩᱰ ᱱᱟᱭᱤᱴ᱾ ᱢᱟ ᱟᱹᱵᱤᱱ ᱜᱩᱰ ᱱᱟᱭᱤᱴ ᱠᱟᱹᱡ ᱞᱟᱹᱭ ᱧᱚᱜ ᱵᱤᱱ᱾ ᱵᱟᱭ᱾ ᱵᱟᱭ᱾